ᱛᱚ ᱟᱹᱰᱤᱜᱟᱱ ᱱᱮᱜᱮᱴᱤᱵᱷ ᱦᱚᱲ ᱠᱚ ᱛᱟᱦᱮᱱᱟᱠᱚ, ᱡᱟᱦᱟᱸᱭᱟᱜ ᱢᱚᱪᱟ ᱠᱷᱚᱱ ᱫᱚ ᱠᱷᱟᱹᱞᱤ ᱱᱮᱜᱮᱴᱤᱵᱷ ᱜᱮ ᱩᱰᱩᱠᱚᱜᱼᱟ, ᱟᱨ ᱢᱤᱫᱴᱟᱝ ᱡᱟᱦᱟᱱᱟᱜ ᱵᱮᱥ ᱡᱤᱱᱤᱥ ᱠᱷᱚᱱᱟᱜ ᱦᱚᱸ ᱩᱱᱠᱩ ᱫᱚ ᱱᱮᱜᱮᱴᱤᱵᱷ ᱠᱚ ᱩᱰᱩᱠ ᱫᱟᱲᱮᱭᱟᱜᱼᱟ ᱠᱚ᱾ ᱛᱚ ᱟᱢᱟᱜ ᱡᱩᱫᱤ ᱞᱟᱭᱤᱯᱷ ᱨᱮ ᱟᱹᱰᱤ ᱵᱮᱥ ᱡᱟᱦᱟᱱᱟᱜ ᱦᱩᱭ ᱠᱟᱱ ᱨᱮᱦᱚᱸ, ᱚᱱᱟ ᱨᱮᱱᱟᱜ ᱦᱚᱸ ᱱᱮᱜᱮᱴᱤᱵᱷ ᱯᱚᱭᱮᱱᱴ ᱠᱚ ᱫᱮᱠᱷᱟᱣ ᱟᱢᱟ ᱠᱚ ᱟᱨ ᱟᱢ ᱦᱚᱛᱟᱥ ᱢᱮᱭᱟ ᱠᱚ, ᱱᱤᱨᱟᱥ ᱢᱮᱭᱟ ᱠᱚ᱾ ᱢᱟᱱᱮ ᱟᱢᱟᱜ ᱥᱮᱞᱯᱷ ᱠᱚᱱᱯᱷᱤᱰᱮᱱᱥ ᱚᱱᱟ ᱠᱚ ᱰᱟᱣᱩᱱ ᱜᱚᱫ ᱠᱟᱜ ᱛᱟᱢᱟ ᱠᱚ᱾ ᱛᱚ ᱪᱚᱞᱚ, ᱚᱱᱠᱟᱱ ᱦᱚᱲ ᱠᱚ ᱥᱟᱞᱟᱜ ᱰᱤᱞ ᱞᱟᱹᱜᱤᱫ ᱛᱮ ᱛᱤᱱᱟᱹᱜ ᱜᱟᱱ ᱯᱚᱭᱮᱱᱴ ᱤᱧ ᱞᱟᱹᱭ ᱟᱯᱮ ᱠᱟᱱ ᱛᱟᱵᱚᱱᱟ, ᱟᱯᱮ ᱦᱚᱸ ᱟᱯᱮᱭᱟᱜ ᱞᱟᱭᱤᱯᱷ ᱨᱮᱯᱮ ᱤᱭᱩᱴᱤᱞᱟᱭᱤᱡᱽ᱾ ᱟᱯᱮᱭᱟᱜ ᱞᱟᱭᱤᱯᱷ ᱨᱮ ᱡᱩᱫᱤ ᱚᱱᱠᱟᱱ ᱦᱚᱲ ᱢᱮᱱᱟᱜ ᱠᱚᱣᱟ, ᱤᱱᱟᱹ ᱠᱷᱟᱱ ᱫᱚ ᱟᱯᱮ ᱫᱚ ᱡᱟᱦᱟᱸ ᱛᱤᱱᱟᱹᱜ ᱢᱟᱱᱮ ᱥᱩᱨ ᱥᱟᱹᱜᱟᱹᱭ ᱦᱚᱲ ᱠᱚ ᱦᱩᱭ ᱦᱚᱪᱚᱱᱤᱡ, ᱡᱟᱦᱟᱸ ᱛᱤᱱᱟᱹᱜ ᱟᱯᱱᱟᱨ ᱨᱮᱱ ᱦᱚᱲ ᱠᱚ ᱦᱩᱭ ᱦᱚᱪᱚᱱᱤᱡ, ᱵᱟᱠᱚ ᱞᱟᱹᱭᱟ ᱥᱮ, ᱱᱤᱡᱚᱨ ᱠᱟᱹᱨᱤᱵᱤ ᱵᱷᱤᱛᱤᱨ ᱨᱮ ᱢᱟᱱᱮ ᱟᱹᱰᱤᱢ ᱠᱩᱥᱤᱭᱟᱭᱟ, ᱟᱹᱰᱤ ᱚᱱᱛᱚᱨ ᱵᱷᱤᱛᱤᱨ ᱨᱮ ᱥᱟᱹᱣᱛᱤ ᱞᱮᱠᱟ ᱡᱟᱭᱜᱟ ᱨᱮᱫᱚ ᱟᱞᱚᱢ ᱫᱚᱦᱚᱭᱮᱭᱟ᱾ ᱟᱨ ᱩᱱᱤ ᱦᱚᱲ ᱡᱟᱦᱟᱱᱟᱜ ᱮ ᱨᱚᱲ ᱢᱮᱭᱟ, ᱡᱟᱦᱟᱱᱟᱜ ᱵᱮᱵᱟᱹᱲᱤᱡ ᱮ ᱢᱮᱛᱟᱢ ᱨᱮᱦᱚᱸᱭ, ᱠᱮᱵᱚᱞ ᱩᱱᱤᱭᱟᱜ ᱨᱚᱲ ᱨᱮᱱᱟᱜ ᱚᱠᱠᱷᱚᱨ ᱛᱮᱫ ᱟᱸᱡᱚᱢ ᱢᱮ, ᱟᱨ ᱤᱭᱟᱹ ᱫᱚ, ᱵᱟᱠᱠᱚ ᱫᱚ ᱟᱞᱚᱢ ᱜᱨᱚᱦᱚᱬᱟ, ᱦᱮᱸ ᱥᱮ? ᱵᱟᱠᱠᱚᱢ ᱜᱨᱚᱦᱚᱬ ᱞᱮᱠᱷᱟᱱ ᱦᱟᱹᱥᱩ ᱢᱮᱭᱟ᱾ ᱛᱚ ᱟᱡ ᱡᱚᱠᱷᱚᱱᱮ ᱡᱟᱦᱟᱱᱟᱜ ᱮ ᱨᱚᱲ ᱢᱮᱭᱟ, ᱩᱱᱟᱹᱜ ᱥᱚᱢᱚᱭ ᱟᱢ ᱩᱭᱦᱟᱹᱨ ᱢᱮ, ᱟᱪᱪᱷᱟ, ᱛᱮᱦᱮᱧ ᱫᱚ ᱤᱥᱤᱱ ᱵᱟᱥᱟᱝ ᱟᱹᱧ ᱪᱮᱫ, ᱵᱟᱠᱷᱟᱱ ᱡᱟᱦᱟᱱᱟᱜ ᱜᱮ, ᱟᱨᱮ ᱛᱮᱦᱮᱧ ᱦᱟᱸᱰᱮ ᱱᱚᱸᱰᱮᱧ ᱪᱟᱞᱟᱣ ᱞᱮᱱᱟ, ᱠᱷᱟᱹᱞᱤ ᱵᱚᱦᱚᱜ ᱦᱚᱸ ᱦᱤᱞᱟᱹᱣ ᱢᱮ, ᱞᱩᱛᱩᱨ ᱦᱚᱸ ᱦᱤᱞᱟᱹᱣ ᱢᱮ, ᱰᱚᱵᱚᱜ ᱦᱚᱸ ᱰᱚᱵᱚᱜ ᱟᱭ ᱢᱮ, ᱟᱨ ᱟᱸᱡᱚᱢ ᱦᱚᱸ ᱟᱸᱡᱚᱢ ᱠᱟᱜ ᱛᱟᱭ ᱢᱮ, ᱢᱮᱱᱠᱷᱟᱱ ᱢᱚᱱᱮ ᱛᱮ ᱟᱞᱚᱢ ᱤᱫᱤᱭᱟ᱾ ᱟᱨ ᱡᱟᱦᱟᱸᱭ ᱡᱤᱵᱚᱱ ᱥᱟᱨᱟ ᱱᱮᱜᱮᱴᱤᱵᱷ ᱜᱮᱠᱚ ᱨᱚᱲᱟ ᱠᱚ ᱟᱨ ᱡᱷᱚᱛᱚ ᱠᱟᱛᱷᱟ ᱨᱮ ᱱᱮᱜᱮᱴᱤᱵᱷ ᱠᱚ ᱩᱰᱩᱠ ᱫᱟᱲᱮᱭᱟᱜᱼᱟ ᱠᱚ, ᱩᱱᱠᱩ ᱦᱚᱲ ᱥᱟᱞᱟᱜ ᱫᱚ ᱵᱷᱩᱞ ᱛᱮᱦᱚᱸ ᱛᱤᱥ ᱨᱮᱦᱚᱸ ᱟᱞᱚᱯᱮ ᱵᱮᱦᱮᱥᱟ, ᱟᱞᱚᱯᱮ ᱛᱟᱯᱟᱢᱟ᱾ ᱟᱨ ᱠᱷᱟᱹᱞᱤ ᱠᱷᱟᱹᱞᱤ ᱛᱮ ᱟᱯᱮᱭᱟᱜ ᱦᱚᱸ ᱢᱟᱭᱤᱱᱰ ᱯᱮ ᱠᱷᱟᱨᱟᱯᱟ ᱯᱮ, ᱢᱚᱱᱮ ᱦᱚᱸᱯᱮ ᱠᱷᱟᱨᱟᱯᱟ ᱯᱮ, ᱵᱟᱥ ᱟᱸᱡᱚᱢ ᱠᱟᱜ ᱯᱮ᱾ ᱡᱟᱦᱟᱸᱭ ᱦᱚᱲ ᱱᱮᱜᱮᱴᱤᱵᱷ ᱩᱭᱦᱟᱹᱨᱟᱭ, ᱦᱮᱞᱟ, ᱩᱱᱤ ᱦᱚᱲ ᱫᱚ ᱛᱤᱥ ᱨᱮᱦᱚᱸ ᱟᱞᱚᱢ ᱟᱹᱲᱤᱥᱟᱭᱟ᱾ ᱵᱟᱥ ᱩᱱᱤᱭᱟᱜ ᱯᱨᱚᱵᱨᱩᱛᱤ ᱵᱩᱡᱷᱟᱹᱣ ᱢᱮ, ᱩᱱᱤᱭᱟᱜ ᱵᱮᱠᱛᱤᱛᱛᱚ ᱵᱩᱡᱷᱟᱹᱣ ᱢᱮ, ᱩᱱᱤᱭᱟᱜ ᱥᱚᱪ ᱪᱮᱫ ᱚᱱᱟ ᱵᱩᱡᱷᱟᱹᱣ ᱢᱮ᱾ ᱟᱢ ᱞᱟᱹᱭ ᱨᱩᱣᱟᱹᱲ ᱨᱮᱱᱟᱜ ᱪᱮᱫ ᱦᱚᱸ ᱫᱚᱨᱠᱟᱨ ᱵᱟᱝᱟ᱾ ᱚᱱᱠᱟᱱ ᱦᱚᱲ ᱫᱚ ᱢᱟᱱᱮ ᱥᱟᱠᱥᱮᱥ ᱨᱮᱫᱚ ᱜᱷᱟᱢᱟᱱᱰ ᱠᱚ ᱧᱮᱞ ᱧᱟᱢᱟ, ᱟᱨ ᱡᱩᱫᱤ ᱢᱤᱫᱴᱟᱝ ᱦᱚᱲ ᱯᱷᱮᱞᱩᱭᱟᱨᱚᱜ ᱠᱟᱱᱟᱭ, ᱛᱚᱠᱷᱟᱱ ᱫᱚ ᱞᱟᱪᱟᱨᱤ ᱵᱤᱪᱟᱨᱤ ᱠᱚ ᱧᱮᱞ ᱧᱟᱢᱟ ᱠᱚ, ᱦᱮᱸ ᱥᱮ? ᱛᱚ ᱩᱱᱠᱩ ᱫᱚ ᱡᱷᱚᱛᱚ ᱡᱤᱱᱤᱥ ᱨᱮᱱᱟᱜ, ᱡᱮᱦᱮᱛᱩ ᱟᱠᱚᱣᱟᱜ ᱯᱨᱚᱵᱨᱩᱛᱤ ᱜᱮ ᱚᱱᱟ ᱠᱟᱱᱟ, ᱡᱷᱚᱛᱚ ᱡᱤᱱᱤᱥ ᱨᱮᱱᱟᱜ ᱱᱮᱜᱮᱴᱤᱵᱷ ᱥᱟᱭᱤᱰ ᱜᱮᱠᱚ ᱧᱮᱞ ᱧᱟᱢᱟ ᱠᱚ, ᱟᱨ ᱟᱠᱚ ᱫᱚ ᱱᱮᱜᱮᱴᱤᱵᱷ ᱜᱮᱠᱚ ᱯᱟᱸᱡᱟ ᱧᱟᱢ ᱫᱟᱲᱮᱭᱟᱜᱼᱟ ᱠᱚ᱾ ᱛᱚ ᱚᱱᱟ ᱟᱠᱚᱣᱟᱜ ᱢᱤᱫᱴᱟᱝ ᱠᱳᱣᱟᱞᱤᱴᱤ ᱞᱮᱠᱟ ᱢᱚᱱᱮ ᱠᱟᱜ ᱯᱮ, ᱟᱨ ᱩᱱᱠᱩᱣᱟᱜ ᱠᱟᱛᱷᱟ ᱤᱫᱤ ᱠᱟᱛᱮ ᱛᱤᱥ ᱨᱮᱦᱚᱸ ᱢᱟᱭᱤᱱᱰ ᱟᱞᱚᱯᱮ ᱴᱮᱱᱥᱚᱱ ᱛᱟᱯᱮᱭᱟ᱾ ᱵᱟᱥ ᱪᱤᱞ᱾ ᱚᱠᱚᱭ ᱯᱚᱡᱤᱴᱤᱵᱷ ᱦᱚᱲ ᱡᱩᱫᱤ ᱛᱤᱥ ᱡᱟᱦᱟᱱᱟᱜ ᱵᱤᱥᱚᱭ ᱤᱫᱤ ᱠᱟᱛᱮ ᱱᱮᱜᱮᱴᱤᱵᱷ ᱠᱟᱛᱷᱟᱭ ᱞᱟᱹᱭ ᱠᱮᱜᱼᱟ, ᱛᱚᱠᱷᱚᱱ ᱫᱚ ᱱᱤᱦᱟᱹᱛᱤ ᱩᱭᱦᱟᱹᱨ ᱟᱹᱪᱩᱨ ᱯᱮ᱾ ᱪᱮᱫᱟᱜ ᱥᱮ ᱩᱱᱤ ᱦᱚᱲ ᱫᱤᱱ ᱜᱮ ᱯᱚᱡᱤᱴᱤᱵᱷ ᱮ ᱞᱟᱹᱭᱮᱜᱼᱟ, ᱛᱮᱦᱮᱧ ᱪᱮᱫᱟᱜ ᱱᱮᱜᱮᱴᱤᱵᱷ ᱮ ᱞᱟᱹᱭᱮᱜᱼᱟ? ᱱᱤᱦᱟᱹᱛᱤ ᱪᱮᱫ ᱪᱚᱝ ᱛᱟᱦᱮᱸ ᱠᱚᱜ ᱜᱮᱭᱟ᱾ ᱟᱨ ᱵᱩᱡᱷᱟᱹᱣ ᱵᱤᱪᱟᱹᱨ ᱟᱛᱮ ᱠᱟᱹᱢᱤ ᱯᱮ ᱚᱱᱟ ᱨᱮᱫᱚ᱾ ᱟᱨ ᱡᱟᱦᱟᱸᱭ ᱱᱮᱜᱮᱴᱤᱵᱷ ᱦᱚᱲᱮ ᱨᱚᱲ ᱠᱷᱟᱱ, ᱩᱱᱤ ᱢᱟ ᱫᱤᱱᱟᱹᱢ ᱦᱤᱞᱳᱜ ᱜᱮ ᱱᱮᱜᱮᱴᱤᱵᱷ ᱨᱚᱲᱟᱭ, ᱩᱱᱤᱭᱟᱜ ᱠᱟᱛᱷᱟ ᱨᱮᱫᱚ ᱪᱮᱫ ᱩᱭᱦᱟᱹᱨ ᱟᱹᱪᱩᱨ? ᱢᱤᱫᱴᱟᱝ ᱠᱟᱛᱷᱟ ᱫᱷᱮᱭᱟᱱ ᱨᱮ ᱫᱚᱦᱚᱭ ᱯᱮ, ᱡᱩᱫᱤ ᱚᱱᱠᱟ ᱱᱮᱜᱮᱴᱤᱵᱷ ᱦᱚᱲ ᱟᱯᱮᱭᱟᱜ ᱢᱟᱱᱮ ᱞᱟᱭᱤᱯᱷ ᱨᱮ ᱢᱮᱱᱟᱜ ᱠᱚᱣᱟ, ᱛᱚᱠᱷᱚᱱ ᱫᱚ ᱩᱱᱠᱩ ᱫᱚ ᱥᱠᱚᱨ ᱜᱨᱩᱯ ᱫᱚ ᱟᱞᱚᱯᱮ ᱫᱚᱦᱚ ᱠᱚᱣᱟ᱾ ᱥᱠᱚᱨ ᱜᱨᱩᱯ ᱢᱟᱱᱮ ᱡᱟᱦᱟᱸ ᱜᱨᱩᱯ ᱨᱮ ᱠᱤ ᱠᱷᱟᱥᱟᱢ ᱠᱷᱟᱥ ᱦᱚᱲ ᱠᱚ ᱛᱟᱦᱮᱱᱟᱠᱚ, ᱯᱩᱨᱟᱹ ᱟᱯᱱᱟᱨ ᱨᱮᱱ ᱱᱤᱡᱚᱨ ᱦᱚᱲ ᱠᱚ ᱛᱟᱦᱮᱱᱟᱠᱚ, ᱟᱨ ᱩᱱᱠᱩ ᱡᱟᱦᱟᱸᱭ ᱦᱚᱲ ᱠᱤ ᱟᱯᱮ ᱥᱚᱱᱢᱟᱱ ᱯᱮ ᱮᱢᱟ ᱠᱚᱣᱟ, ᱠᱩᱥᱤᱭᱟᱠᱚᱣᱟ ᱯᱮ, ᱛᱚ ᱚᱱᱠᱟᱱ ᱦᱚᱲ ᱡᱩᱫᱤ ᱟᱯᱮᱭᱟᱜ ᱚᱱᱟ ᱥᱠᱚᱨ ᱜᱨᱩᱯ ᱨᱮᱠᱚ ᱛᱟᱦᱮᱱ ᱠᱷᱟᱱ ᱫᱚ ᱟᱯᱮᱭᱟᱜ ᱟᱛᱢᱚ ᱵᱤᱥᱣᱟᱥ ᱠᱚ ᱡᱚᱢ ᱪᱟᱵᱟᱭᱟᱠᱚ, ᱟᱯᱮᱭᱟᱜ ᱢᱟᱱᱚᱥᱤᱠᱚᱛᱟ ᱡᱟᱦᱟᱸ ᱢᱮᱱᱟᱜ ᱛᱟᱯᱮᱭᱟ ᱥᱴᱨᱚᱝ, ᱚᱱᱟ ᱦᱚᱸᱠᱚ ᱫᱩᱨᱵᱚᱞ ᱪᱟᱵᱟᱭᱟᱠᱚ᱾ ᱟᱨ ᱟᱯᱮ ᱡᱷᱚᱛᱚ ᱠᱟᱹᱢᱤ ᱨᱮᱜᱮ ᱟᱯᱮ ᱱᱤᱡᱮ ᱜᱮᱯᱮ ᱠᱚᱥᱪᱮᱱᱚᱜᱼᱟ, ᱢᱟᱱᱮ ᱤᱧ ᱴᱷᱤᱠᱤᱧ ᱠᱚᱨᱟᱣᱮᱫᱼᱟ ᱛᱚ, ᱵᱚᱛᱚᱨ ᱵᱚᱛᱚᱨ ᱛᱮ ᱡᱤᱭᱚᱱ ᱪᱟᱞᱟᱜ ᱛᱟᱯᱮᱭᱟ᱾ ᱛᱚ ᱥᱚᱵᱩᱵᱮᱲᱮ ᱫᱷᱮᱭᱟᱱ ᱫᱚᱦᱚᱭᱟᱯᱮ, ᱚᱱᱟ ᱥᱠᱚᱨ ᱜᱨᱩᱯ ᱨᱮ ᱛᱤᱥ ᱨᱮᱦᱚᱸ ᱱᱮᱜᱮᱴᱤᱵᱷ ᱦᱚᱲ ᱟᱞᱚᱯᱮ ᱫᱚᱦᱚ ᱠᱚᱣᱟ᱾ ᱩᱱᱠᱩ ᱥᱚᱱᱢᱟᱱ ᱮᱢᱟ ᱠᱚᱯᱮ, ᱟᱠᱚ ᱥᱟᱶ ᱨᱮ ᱛᱟᱦᱮᱱ ᱯᱮ, ᱟᱠᱚᱣᱟᱜ ᱠᱟᱛᱷᱟ ᱟᱸᱡᱚᱢ ᱯᱮ, ᱠᱤᱱᱛᱩ ᱟᱠᱚ ᱥᱟᱞᱟᱜ ᱡᱟᱹᱥᱛᱤ ᱟᱞᱚᱯᱮ ᱠᱟᱛᱷᱟᱜᱼᱟ ᱠᱤ ᱡᱟᱦᱟᱱᱟᱜ ᱠᱟᱛᱷᱟ ᱠᱚ ᱢᱮᱱᱠᱷᱟᱱ ᱟᱞᱚᱯᱮ ᱨᱤᱭᱮᱠᱴ ᱨᱩᱣᱟᱹᱲᱟ᱾ ᱵᱟᱥ ᱟᱸᱡᱚᱢ ᱯᱮ ᱟᱨ ᱨᱤᱭᱮᱠᱥᱚᱱ ᱮᱢ ᱫᱚ ᱠᱚᱢ ᱜᱮ ᱮᱢ ᱯᱮ᱾ ᱡᱟᱦᱟᱸ ᱛᱤᱱᱟᱹᱜ ᱫᱚᱨᱠᱟᱨ ᱤᱱᱟᱹᱝ ᱜᱮ ᱨᱚᱯᱚᱲ ᱯᱮ, ᱫᱚᱨᱠᱟᱨ ᱡᱟᱹᱱᱤ ᱜᱮ ᱨᱚᱯᱚᱲ ᱯᱮ, ᱟᱹᱣᱦᱟᱹ ᱛᱟᱹᱣᱦᱟᱹ ᱟᱞᱚᱯᱮ ᱨᱚᱯᱚᱲᱟ᱾ ᱟᱨ ᱵᱟᱝᱠᱷᱟᱱ ᱵᱟᱲᱟᱭ ᱜᱮᱭᱟ ᱯᱮ ᱱᱮᱜᱮᱴᱤᱵᱷ ᱦᱚᱲ ᱱᱮᱜᱮᱴᱤᱵᱷ ᱠᱚ ᱤᱫᱤᱭᱟᱠᱚ, ᱟᱨᱦᱚᱸ ᱪᱮᱫ ᱠᱚᱠᱚ ᱟᱸᱡᱚᱢ ᱟᱯᱮᱭᱟ ᱯᱮ, ᱟᱯᱮᱭᱟᱜ ᱢᱟᱱᱚᱥᱤᱠ ᱚᱵᱚᱥᱛᱷᱟ ᱦᱚᱸᱠᱚ ᱠᱷᱟᱨᱟᱯ ᱠᱟᱜ ᱛᱟᱯᱮᱭᱟ᱾ ᱟᱯᱮᱭᱟᱜ ᱞᱟᱭᱤᱯᱷ ᱨᱮ ᱡᱩᱫᱤ ᱱᱮᱜᱮᱴᱤᱵᱷ ᱦᱚᱲ ᱢᱮᱱᱟᱜ ᱠᱚᱣᱟ ᱟᱨ ᱟᱯᱮ ᱡᱟᱦᱟᱱᱟᱜ ᱯᱷᱟᱭᱥᱞᱟ ᱯᱮ ᱤᱫᱤᱭᱮᱫᱼᱟ ᱞᱟᱭᱤᱯᱷ ᱨᱮᱱᱟᱜ, ᱛᱚ ᱟᱯᱮ ᱚᱱᱟ ᱯᱷᱟᱭᱥᱞᱟ ᱰᱚᱵᱚᱞ ᱪᱮᱠ ᱯᱮ ᱠᱤ ᱤᱧ ᱡᱟᱦᱟᱸ ᱯᱷᱟᱭᱥᱞᱟᱧ ᱤᱫᱤᱭᱮᱫᱼᱟ, ᱤᱧ ᱚᱱᱟ ᱥᱟᱞᱟᱜ ᱤᱧ ᱛᱤᱸᱜᱩ ᱫᱟᱲᱮᱭᱟᱜᱼᱟ? ᱪᱮᱫ ᱱᱚᱣᱟ ᱯᱷᱟᱭᱥᱞᱟ ᱥᱟᱹᱦᱤ ᱜᱮᱭᱟ? ᱪᱮᱫ ᱱᱚᱣᱟ ᱯᱷᱟᱭᱥᱞᱟ ᱡᱚᱨᱩᱨᱤ ᱜᱮᱭᱟ ᱤᱧ ᱞᱟᱹᱜᱤᱫ? ᱟᱨ ᱡᱩᱫᱤ ᱡᱚᱨᱩᱨᱤ ᱜᱮᱭᱟ ᱟᱨ ᱚᱱᱟ ᱯᱷᱟᱭᱥᱞᱟ ᱥᱟᱞᱟᱜ ᱯᱮ ᱛᱤᱸᱜᱩ ᱫᱟᱲᱮᱭᱟᱜ ᱜᱮᱭᱟ, ᱚᱱᱟ ᱨᱮᱱᱟᱜ ᱯᱚᱨᱤᱱᱟᱢ ᱥᱟᱞᱟᱜ ᱛᱤᱸᱜᱩ ᱯᱮ ᱛᱟᱦᱮᱸ ᱫᱟᱲᱮᱭᱟᱜ ᱜᱮᱭᱟ, ᱛᱚᱵᱮ ᱠᱷᱟᱱ ᱫᱚ ᱴᱷᱤᱠ ᱜᱮᱭᱟ, ᱟᱯᱮ ᱢᱟᱲᱟᱝ ᱛᱮ ᱞᱟᱦᱟᱜ ᱯᱮ᱾ ᱟᱨ ᱡᱟᱦᱟᱸ ᱩᱱᱤ ᱦᱚᱲ ᱚᱱᱟ ᱯᱷᱟᱭᱥᱞᱟ ᱪᱮᱛᱟᱱ ᱨᱮ ᱱᱮᱜᱮᱴᱤᱵᱷ ᱯᱚᱭᱮᱱᱴ ᱮ ᱩᱰᱩᱠᱮᱜᱼᱟᱭ, ᱚᱱᱟ ᱦᱚᱸ ᱟᱸᱡᱚᱢ ᱯᱮ᱾ ᱟᱨ ᱡᱟᱦᱟᱸ ᱯᱚᱡᱤᱴᱤᱵᱷ ᱯᱚᱭᱮᱱᱴ ᱟᱯᱮ ᱯᱮ ᱧᱮᱞ ᱟᱠᱟᱫᱼᱟ, ᱚᱱᱟ ᱦᱚᱸ ᱧᱮᱞ ᱯᱮ᱾ ᱟᱨ ᱚᱱᱟ ᱵᱟᱱᱟᱨ ᱢᱮᱫ ᱨᱮ ᱫᱚᱦᱚ ᱟᱛᱮ ᱟᱯᱮ ᱢᱟᱲᱟᱝ ᱥᱮᱱ ᱞᱟᱦᱟᱜ ᱯᱮ᱾ ᱪᱮᱫᱟᱜ ᱥᱮ ᱱᱮᱜᱮᱴᱤᱵᱷ ᱯᱚᱡᱤᱴᱤᱵᱷ ᱵᱟᱱᱟᱨ ᱯᱟᱥᱴᱟᱢ ᱧᱮᱞ ᱠᱟᱜ ᱠᱷᱟᱱ ᱫᱚ ᱞᱟᱭᱤᱯᱷ ᱨᱮ ᱚᱱᱠᱟ ᱚᱱᱟ ᱡᱤᱱᱤᱥ ᱵᱟᱨᱮᱛᱮ ᱟᱨ ᱠᱟᱹᱡ ᱠᱞᱟᱨᱤᱴᱤ ᱵᱮᱥ ᱛᱟᱦᱮᱱ ᱛᱟᱢᱟ, ᱰᱷᱮᱨ ᱛᱟᱦᱮᱱ ᱛᱟᱢᱟ᱾ ᱤᱱᱟᱹ ᱵᱟᱫᱮ ᱠᱟᱛᱮ ᱟᱯᱮ ᱞᱟᱭᱤᱯᱷ ᱨᱮ ᱯᱩᱨᱟᱹ ᱥᱤᱢᱯᱩᱞ ᱛᱟᱦᱮᱱ ᱪᱮᱥᱴᱟᱭ ᱯᱮ ᱠᱤ ᱞᱟᱭᱤᱯᱷ ᱨᱮ ᱦᱩᱰᱤᱧ ᱢᱟᱨᱟᱝ ᱩᱛᱟᱨ ᱪᱟᱲᱦᱟᱣ ᱢᱟ ᱢᱮᱱᱟᱜ ᱜᱮᱭᱟ ᱟᱨ ᱦᱩᱭᱩᱜ ᱜᱮᱭᱟ᱾ ᱚᱱᱟ ᱠᱚ ᱥᱟᱦᱟᱣ ᱛᱮ ᱢᱟᱲᱟᱝ ᱛᱮ ᱞᱟᱦᱟᱜ ᱨᱮᱱᱟᱜ ᱢᱮᱱᱟᱜ ᱛᱤᱧᱟ᱾ ᱤᱧ ᱡᱟᱦᱟᱸ ᱠᱩᱠᱢᱩᱧ ᱧᱮᱞ ᱠᱟᱜ, ᱚᱱᱟ ᱯᱩᱨᱟᱹᱣ ᱨᱮᱱᱟᱜ ᱢᱮᱱᱟᱜ ᱛᱤᱧᱟ᱾ ᱛᱚ ᱱᱚᱝᱠᱟ ᱢᱟ ᱞᱟᱭᱤᱯᱷ ᱨᱮᱢᱟ ᱦᱤᱡᱩᱜ ᱜᱮᱭᱟ ᱠᱚ ᱱᱮᱜᱮᱴᱤᱵᱷ ᱦᱚᱲ ᱠᱚᱢᱟ, ᱩᱱᱠᱩᱣᱟᱜ ᱮᱜᱮᱨ, ᱩᱱᱠᱩᱣᱟᱜ ᱨᱚᱲ, ᱩᱱᱠᱩᱣᱟᱜ ᱛᱟᱱᱟ, ᱩᱱᱠᱩᱣᱟᱜ ᱱᱮᱜᱮᱴᱤᱵᱷᱤᱴᱤ, ᱚᱱᱟ ᱠᱚᱨᱮ ᱠᱷᱚᱱᱟᱜ ᱰᱤᱞ ᱟᱛᱮ ᱟᱵᱚ ᱢᱟᱲᱟᱝ ᱛᱮ ᱞᱟᱦᱟ ᱨᱮᱱᱟᱜ ᱢᱮᱱᱟᱜ ᱛᱟᱵᱚᱱᱟ᱾ ᱠᱟᱹᱴᱤᱡ ᱠᱟᱹᱴᱤᱡ ᱡᱤᱱᱤᱥ, ᱠᱟᱹᱴᱤᱡ ᱠᱟᱹᱴᱤᱡ ᱨᱟᱹᱥᱠᱟᱹ ᱨᱮ ᱨᱟᱹᱥᱠᱟᱹᱜ ᱨᱮᱱᱟᱜ ᱢᱮᱱᱟᱜ ᱛᱟᱵᱚᱱᱟ, ᱠᱟᱹᱴᱤᱡ ᱠᱟᱹᱴᱤᱡ ᱫᱩᱠ ᱠᱚᱨᱮ ᱠᱷᱚᱱ, ᱵᱤᱯᱚᱫ ᱠᱚᱨᱮ ᱠᱷᱚᱱ ᱥᱟᱦᱟᱜ ᱨᱮᱱᱟᱜ ᱢᱮᱱᱟᱜ ᱛᱟᱵᱚᱱᱟ, ᱟᱨ ᱢᱟᱲᱟᱝ ᱛᱮ ᱱᱚᱝᱠᱟ ᱜᱮ ᱥᱟᱦᱮᱫ ᱟᱹᱣᱨᱤ ᱛᱚᱯᱟᱜᱚᱜ ᱵᱷᱳᱨ ᱢᱟᱲᱟᱝ ᱥᱮᱱ ᱞᱟᱦᱟᱜ ᱨᱮᱱᱟᱜ ᱦᱚᱸ ᱢᱮᱱᱟᱜ ᱛᱟᱵᱚᱱᱟ᱾ ᱛᱚ ᱱᱚᱝᱠᱟ ᱵᱮᱥ ᱦᱚᱲ ᱦᱚᱸ ᱞᱟᱭᱤᱯᱷ ᱨᱮᱢᱟ ᱠᱚ ᱦᱤᱡᱩᱜ ᱜᱮᱭᱟ ᱟᱨ ᱵᱟᱹᱲᱤᱡ ᱦᱚᱲ ᱦᱚᱸ ᱞᱟᱭᱤᱯᱷ ᱨᱮᱢᱟ ᱠᱚ ᱦᱤᱡᱩᱜ ᱜᱮᱭᱟ᱾ ᱛᱚ ᱦᱚᱲᱟᱜ ᱠᱟᱛᱷᱟ ᱛᱮ, ᱦᱚᱲ ᱛᱮ ᱯᱨᱚᱵᱷᱟᱵᱤᱛ ᱟᱛᱮ, ᱢᱟᱱᱮ ᱦᱚᱲᱟᱜ ᱵᱮᱥ ᱨᱚᱲ ᱛᱮ ᱯᱨᱚᱵᱷᱟᱵᱤᱛ ᱟᱛᱮ ᱢᱤᱫ ᱜᱷᱟᱹᱲᱤᱡ ᱨᱮᱜᱮ ᱢᱤᱫᱴᱟᱝ ᱰᱤᱥᱤᱥᱚᱱ ᱦᱟᱛᱟᱣ ᱟᱨ ᱵᱮᱥ ᱵᱟᱹᱲᱤᱡ ᱡᱚᱛᱚᱱᱟᱜ ᱩᱭᱦᱟᱹᱨ ᱟᱹᱪᱩᱨ ᱟᱛᱮ ᱰᱤᱥᱤᱥᱚᱱ ᱦᱟᱛᱟᱣ ᱨᱮ ᱟᱹᱰᱤ ᱢᱟᱨᱟᱝ ᱯᱷᱟᱨᱟᱠ ᱢᱮᱱᱟᱜᱼᱟ᱾ ᱛᱚ ᱵᱮᱥᱟᱜ ᱦᱚᱸ ᱧᱮᱞ ᱦᱩᱭᱩᱜᱼᱟ, ᱵᱟᱹᱲᱤᱡᱟᱜ ᱦᱚᱸ ᱧᱮᱞ ᱦᱩᱭᱩᱜᱼᱟ ᱟᱨ ᱢᱟᱲᱟᱝ ᱛᱮᱦᱚᱸ ᱞᱟᱦᱟ ᱦᱩᱭᱩᱜ ᱜᱮᱭᱟ᱾ ᱡᱟᱦᱟᱸᱭ ᱡᱟᱦᱟᱸ ᱛᱤᱱᱟᱹᱜ ᱡᱟᱦᱟᱱᱟᱜ ᱮ ᱢᱮᱱ ᱨᱮᱦᱚᱸᱭ ᱟᱠᱚᱴ ᱨᱮᱱᱟᱜ ᱢᱟ ᱵᱟᱝᱟ, ᱢᱟᱲᱟᱝ ᱥᱮᱱ ᱜᱮ ᱞᱟᱦᱟᱜ ᱨᱮᱱᱟᱜ ᱢᱮᱱᱟᱜᱼᱟ᱾ ᱪᱮᱫᱟᱜ ᱥᱮ ᱞᱟᱭᱤᱯᱷ ᱟᱯᱱᱟᱨᱟᱜ ᱠᱟᱱᱟ, ᱢᱟᱱᱮ ᱰᱤᱥᱤᱥᱚᱱ ᱦᱚᱸ ᱟᱯᱱᱟᱨ ᱜᱮ ᱦᱟᱛᱟᱣ ᱦᱩᱭ ᱟᱵᱚᱱᱟ᱾ ᱟᱨ ᱡᱟᱦᱟᱸ ᱰᱤᱥᱤᱥᱚᱱ ᱵᱚᱱ ᱦᱟᱛᱟᱣᱟ, ᱱᱤᱡᱮᱨᱟᱜ ᱞᱟᱭᱤᱯᱷ, ᱱᱤᱡᱮᱨᱟᱜ ᱠᱮᱨᱤᱭᱚᱨ, ᱱᱤᱡᱮᱨᱟᱜ ᱯᱷᱤᱭᱩᱪᱚᱨ ᱤᱫᱤ ᱟᱛᱮ ᱜᱮ ᱯᱟᱞᱮᱱ ᱵᱚᱱ ᱦᱟᱛᱟᱣ ᱟᱵᱚᱱ ᱟᱨ ᱩᱭᱦᱟᱹᱨ ᱟᱹᱪᱩᱨ ᱟᱛᱮ ᱜᱮ ᱡᱷᱚᱛᱚ ᱦᱚᱲ ᱜᱮᱵᱚᱱ ᱦᱟᱛᱟᱣᱟ᱾ ᱛᱚ ᱪᱚᱞᱚ, ᱛᱮᱦᱮᱧᱟᱜ ᱵᱷᱤᱰᱤᱭᱳ ᱨᱮᱫᱚ ᱱᱚᱝᱠᱟ ᱜᱮ᱾ ᱛᱚ ᱟᱯᱮᱭᱟᱜ ᱞᱟᱭᱤᱯᱷ ᱨᱮᱦᱚᱸ ᱡᱟᱦᱟᱸᱭ ᱡᱩᱫᱤ ᱱᱮᱜᱮᱴᱤᱵᱷ ᱦᱚᱲ ᱠᱚ ᱢᱮᱱᱟᱜ ᱠᱚ ᱠᱷᱟᱱ ᱫᱚ ᱩᱱᱠᱩ ᱥᱟᱞᱟᱜ ᱪᱮᱫ ᱞᱮᱠᱟ ᱯᱮ ᱰᱤᱞᱟ, ᱛᱷᱚᱲᱟ ᱵᱚᱦᱚᱛ ᱢᱤᱫᱴᱟᱝ ᱵᱟᱨᱭᱟ ᱴᱤᱯᱥ ᱢᱟᱧ ᱞᱟᱹᱭᱟᱫ ᱯᱮᱭᱟ᱾ ᱛᱚ ᱚᱱᱟ ᱠᱚ ᱤᱭᱩᱡᱽ ᱵᱤᱰᱟᱹᱣ ᱯᱮ, ᱯᱟᱞᱮᱱ ᱟᱯᱮᱭᱟᱜ ᱞᱟᱭᱤᱯᱷ ᱨᱮᱦᱚᱸ ᱠᱟᱹᱡ ᱪᱩᱞᱩᱝ ᱢᱟᱱᱮ ᱚᱱᱟ ᱢᱟᱭᱤᱱᱰ ᱨᱮ ᱡᱟᱦᱟᱸ ᱦᱚᱲᱟᱜ ᱠᱟᱛᱷᱟ ᱟᱹᱪᱩᱨᱚᱜᱼᱟ ᱚᱱᱟ ᱠᱟᱹᱡ ᱠᱚᱢᱚᱜᱼᱟ᱾ ᱛᱚ ᱪᱚᱞᱚ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱟᱨ ᱥᱟᱱᱟᱢ ᱠᱚᱜᱮ ᱡᱚᱦᱟᱨ᱾ ᱟᱨ ᱨᱤᱯᱞᱟᱭ ᱫᱚ ᱵᱟᱹᱧ ᱮᱢ ᱫᱟᱲᱮᱭᱟᱜ ᱠᱟᱱᱟ, ᱪᱮᱫᱟᱜ ᱥᱮ ᱤᱧ ᱦᱚᱸ ᱵᱟᱹᱦᱩ ᱠᱩᱲᱤ ᱠᱟᱹᱱᱟᱹᱧ, ᱛᱚ ᱠᱟᱹᱡ ᱵᱤᱡᱤᱧ ᱛᱟᱦᱮᱱ ᱠᱟᱱ ᱛᱟᱵᱚᱱᱟ᱾ ᱟᱨ ᱚᱱᱟ ᱠᱚᱨᱮᱱᱟᱜ ᱫᱚ ᱢᱚᱱᱮ ᱠᱚ ᱟᱞᱚᱯᱮ ᱠᱷᱟᱴᱚᱭ ᱛᱟᱵᱚᱱᱟ᱾ ᱟᱨ ᱡᱷᱚᱛᱚ ᱦᱚᱲᱟᱜ ᱢᱮᱥᱮᱡᱽ ᱜᱮ, ᱡᱷᱚᱛᱚ ᱦᱚᱲᱟᱜ ᱜᱤᱧ ᱯᱟᱲᱦᱟᱣ ᱜᱮᱭᱟ ᱠᱚᱢᱮᱱᱴ ᱠᱚᱦᱚᱸ᱾ ᱟᱨ ᱛᱤᱱᱟᱹᱜ ᱜᱟᱱ ᱠᱚᱢᱮᱱᱴ ᱤᱧ ᱵᱟᱪᱷᱟᱣ ᱠᱟᱜᱼᱟ ᱚᱱᱟ ᱴᱚᱯᱤᱠ ᱪᱮᱛᱟᱱ ᱨᱮ ᱵᱷᱤᱰᱤᱭᱳ ᱵᱮᱱᱟᱣ ᱞᱟᱹᱜᱤᱫ, ᱛᱚ ᱱᱟᱦᱟᱜ ᱚᱱᱟ ᱠᱚ ᱱᱟᱦᱟᱜ ᱤᱧ ᱟᱹᱜᱩᱭ ᱛᱟᱵᱚᱱᱟ ᱠᱟᱹᱡ ᱪᱩᱞᱩᱝ ᱤᱧ ᱯᱷᱨᱤ ᱞᱮᱱᱠᱷᱟᱱ ᱜᱮ᱾